ᱵᱷᱤᱰᱤᱭᱳ᱾ ᱫᱟᱜ ᱢᱮᱱᱟᱜᱼᱟ ᱯᱩᱨᱟᱹ, ᱫᱟᱜ ᱫᱷᱟᱨᱮ ᱨᱮ ᱦᱩᱲᱩ ᱠᱚ ᱨᱚᱦᱚᱭ ᱠᱟᱫᱟ᱾ ᱛᱚ ᱟᱹᱰᱤ ᱪᱮᱦᱨᱟ, ᱜᱚᱴᱟ ᱜᱮ ᱥᱚᱵᱩᱡ, ᱟᱹᱰᱤ ᱪᱮᱦᱨᱟᱧ ᱵᱩᱡᱷᱟᱹᱣ ᱮᱫᱟ᱾ ᱟᱹᱰᱤ ᱫᱤᱱ ᱯᱚᱨᱮ ᱱᱚᱝᱠᱟᱧ ᱧᱮᱞ ᱮᱫᱟ ᱥᱚᱵᱩᱡ᱾ ᱦᱟᱭ ᱜᱟᱛᱮ ᱠᱚ, ᱡᱷᱚᱛᱚ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱛᱮᱦᱮᱧ ᱫᱚ ᱠᱟᱱᱟ ᱥᱩᱠᱨᱚᱵᱟᱨ᱾ ᱛᱚ ᱱᱤᱛᱚᱜ ᱵᱟᱡᱟᱜ ᱠᱟᱱᱟ 9ᱴᱟ᱾ ᱛᱚ ᱟᱞᱮ ᱞᱮ ᱪᱟᱞᱟᱜ ᱞᱟᱹᱜᱤᱫᱼᱟ ᱠᱟᱹᱴᱤᱡ, ᱵᱚᱸᱜᱟ ᱢᱮᱱᱟᱜᱼᱟ ᱛᱚ ᱦᱟᱸᱰᱮ ᱟᱭᱳ ᱵᱟᱵᱟ ᱚᱲᱟᱜ᱾ ᱛᱚ ᱚᱸᱰᱮ ᱠᱚ ᱞᱟᱹᱭ ᱟᱠᱟᱫ ᱞᱮᱭᱟ ᱦᱟᱸᱜ ᱪᱟᱞᱟᱣ᱾ ᱛᱚ ᱚᱱᱟ ᱠᱷᱟᱹᱛᱤᱨ ᱯᱩᱨᱟᱹ ᱩᱯᱟᱹᱥ ᱛᱮ ᱢᱮᱱᱟᱜ ᱞᱮᱭᱟ᱾ ᱛᱚ ᱵᱟᱹᱵᱩ ᱯᱟᱲᱦᱟᱜ ᱮ ᱪᱟᱞᱟᱣ ᱟᱠᱟᱱᱟ ᱮᱱᱟᱝ ᱥᱮᱛᱟᱜ ᱨᱮ, ᱩᱱᱤ ᱱᱤᱛᱚᱜ ᱜᱮ ᱦᱤᱡᱩᱜ ᱟᱭ ᱦᱟᱸᱜ 9ᱴᱟ ᱥᱮᱫ᱾ ᱛᱚ 9ᱴᱟ ᱫᱚ ᱵᱟᱡᱟᱣ ᱟᱠᱟᱱᱟ, ᱦᱚᱭᱛᱳ 9:30ᱴᱟ ᱜᱟᱱ ᱵᱟᱡᱟᱜᱼᱟ ᱟᱭᱟᱜ ᱦᱤᱡᱩᱜ ᱛᱮ᱾ ᱛᱚ ᱟᱹᱞᱤᱧ ᱫᱚᱞᱤᱧ ᱨᱮᱰᱤ ᱩᱛᱟᱹᱨ ᱟᱠᱟᱱᱟ, ᱵᱟᱹᱵᱩ ᱦᱮᱡ ᱞᱮᱱᱠᱷᱟᱱ ᱜᱮ ᱩᱱᱤᱧ ᱛᱩᱯᱩᱭᱮᱭᱟ, ᱛᱩᱯᱩ ᱯᱚᱨᱮ ᱪᱟᱞᱟᱣ ᱩᱛᱟᱹᱨ ᱦᱟᱸᱜ᱾ ᱛᱚ ᱴᱷᱤᱠ ᱜᱮᱭᱟ, ᱧᱮᱞ ᱤᱫᱤ ᱛᱟᱵᱚᱱ ᱯᱮ ᱢᱟᱲᱟᱝ ᱥᱮᱫ᱾ ᱛᱚ ᱮᱢᱱᱤ ᱛᱮᱜᱮ ᱥᱤᱛᱩᱝ ᱠᱚᱨᱮ ᱫᱚ ᱵᱟᱞᱮ ᱩᱰᱩᱠᱚᱜ ᱠᱟᱱᱟ, ᱠᱷᱩᱵ ᱫᱚᱨᱠᱟᱨ ᱠᱷᱟᱹᱛᱤᱨ ᱜᱮ ᱪᱟᱞᱟᱣ ᱦᱩᱭᱩᱜ ᱠᱟᱱᱟ᱾ ᱛᱚ ᱡᱟ ᱥᱤᱛᱩᱝ ᱮ ᱡᱳᱨ ᱠᱟᱫᱟ, ᱢᱟᱱᱮ ᱮᱢᱱᱤ ᱛᱮᱫᱚ, ᱮᱢᱱᱤ ᱛᱮ ᱢᱟᱱᱮ ᱠᱟᱹᱴᱤᱡ ᱮᱢ ᱩᱰᱩᱠᱚᱜᱼᱟ ᱥᱮ ᱪᱮᱫ, ᱚᱱᱠᱟ ᱡᱟᱦᱟᱸ ᱥᱮᱫ ᱮᱢ ᱪᱟᱞᱟᱜᱼᱟ, ᱚᱱᱠᱟ ᱫᱚ ᱵᱟᱝ, ᱫᱚ ᱠᱷᱩᱵ ᱫᱚᱨᱠᱟᱨ ᱠᱷᱟᱹᱛᱤᱨ ᱜᱮ᱾ ᱛᱚ ᱵᱚᱸᱜᱟ ᱵᱩᱨᱩ ᱨᱮᱱᱟᱜ ᱵᱮᱯᱟᱨ ᱢᱮᱱᱟᱜᱼᱟ ᱥᱮ, ᱚᱱᱟ ᱠᱷᱟᱹᱛᱤᱨ ᱜᱮ ᱪᱟᱞᱟᱣ ᱦᱩᱭᱩᱜ ᱠᱟᱱᱟ᱾ ᱛᱚ ᱴᱷᱤᱠ ᱜᱮᱭᱟ, ᱪᱟᱞᱟᱣ ᱞᱮᱱ ᱜᱮᱵᱚᱱ᱾ ᱵᱟᱹᱵᱩ ᱜᱮ ᱛᱟᱺᱜᱤ ᱦᱩᱭ ᱠᱟᱱᱟ ᱦᱟᱸᱜ᱾ ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱤᱱᱟᱹᱜ ᱤᱧ ᱫᱟᱲᱮᱭᱟᱜᱼᱟ ᱡᱷᱚᱛᱚ ᱜᱤᱧ ᱥᱮᱭᱟᱨᱟ ᱦᱟᱸᱜ᱾ ᱛᱚ ᱡᱷᱚᱛᱚ ᱠᱤᱪᱷᱩ ᱨᱮᱰᱤ ᱦᱩᱭ ᱠᱟᱱᱟ, ᱵᱮᱜᱽ ᱠᱚ᱾ ᱱᱚᱜᱼᱚᱭ ᱯᱷᱟᱭᱱᱟᱞᱤ ᱥᱮᱴᱮᱨ ᱟᱠᱟᱫᱟᱞᱮ, ᱫᱚᱢᱮ ᱥᱤᱛᱩᱝ ᱥᱤᱛᱩᱝ ᱜᱮ᱾ ᱟᱪᱪᱷᱟ, ᱴᱷᱤᱠ ᱟᱪᱷᱮ, ᱚᱥᱩᱵᱤᱫᱷᱟ ᱦᱟᱱᱮ ᱵᱩᱱᱩᱭ ᱦᱤᱡᱩᱜ ᱠᱟᱱᱟ᱾ ᱟᱹᱰᱤ ᱦᱚᱲ ᱞᱮ ᱦᱮᱡ ᱟᱠᱟᱱᱟ, ᱟᱹᱰᱤ ᱦᱚᱲ, ᱟᱹᱰᱤ ᱟᱢᱫᱟ ᱦᱚᱲ᱾ ᱱᱚᱛᱮ ᱨᱮ ᱱᱚᱨᱚ ᱵᱟᱹᱵᱩ ᱢᱮᱱᱟᱭᱟ, ᱱᱚᱛᱮ ᱨᱮ ᱵᱷᱟᱭ ᱢᱮᱱᱟᱭᱟ, ᱵᱟᱹᱵᱩ ᱢᱮᱱᱟᱭᱟᱭ᱾ ᱱᱩᱭ ᱵᱩᱱᱩ ᱧᱮᱞᱮ ᱛᱟᱞᱮ ᱯᱮ, ᱵᱩᱱᱩ, ᱮ ᱵᱩᱱᱩ, ᱟᱹᱰᱤ ᱪᱮᱦᱨᱟ ᱵᱟᱸᱫᱮ ᱠᱟᱱᱟ ᱱᱟᱜᱼᱟᱭ᱾ ᱱᱩᱭ ᱵᱩᱱᱩ ᱵᱟᱸᱫᱮ ᱠᱟᱱᱟ᱾ ᱤᱭᱟᱹᱭ ᱛᱟᱢᱟ, ᱦᱳᱭ᱾ ᱱᱚᱣᱟ ᱠᱚᱭᱚᱜ ᱢᱮ ᱦᱟᱸᱜ, ᱦᱳᱭ᱾ ᱚᱸᱰᱮ ᱠᱚᱭᱚᱜ ᱢᱮ, ᱦᱮᱸ᱾ ᱵᱩᱱᱩ ᱵᱟᱸᱫᱮ ᱠᱟᱱᱟ, ᱢᱟ, ᱱᱚᱢᱚ ᱟᱞᱮ ᱢᱮ, ᱢᱟ, ᱵᱩᱱᱩ, ᱱᱚᱢᱚᱭ ᱢᱮ, ᱢᱟ᱾ ᱱᱚᱢᱚ ᱟᱞᱮ ᱢᱮ᱾ ᱱᱚᱢᱚ ᱢᱮ ᱦᱟᱸᱜ, ᱟᱫᱚ ᱦᱟᱰᱩᱰᱩ ᱡᱚᱢ ᱢᱮ, ᱦᱮᱸ, ᱢᱟᱥᱮ, ᱢᱟᱥᱮ᱾ ᱟᱪᱪᱷᱟ, ᱵᱟ, ᱵᱟ, ᱵᱟ᱾ ᱟᱭᱳ, ᱢᱟ, ᱢᱟ᱾ ᱱᱚᱢᱚᱭ ᱢᱮ᱾ ᱯᱮᱞᱟ ᱠᱟᱱᱟ ᱠᱚ᱾ ᱦᱮᱸ, ᱯᱮᱞᱟ ᱠᱟᱱᱟᱞᱮ᱾ ᱱᱚᱸᱰᱮ ᱦᱟᱸᱰᱮ ᱧᱟᱢᱚᱜ ᱠᱟᱱᱟ, ᱢᱟᱱᱮ, ᱟᱯᱮᱞᱮᱱ ᱯᱮᱞᱟ ᱠᱟᱱᱟᱞᱮ᱾ ᱵᱟᱢ ᱱᱚᱢᱚᱭᱟ? ᱛᱤᱱᱟᱹᱜ ᱪᱮᱦᱨᱟᱢ ᱧᱮᱞᱚᱜ ᱠᱟᱱᱟ ᱥᱮ ᱵᱮᱸᱫᱮ ᱠᱟᱛᱮ᱾ ᱟᱹᱰᱤ ᱡᱚᱴᱤᱞ ᱠᱟᱱᱟ ᱟᱨᱠᱤ᱾ ᱦᱮᱸ᱾ ᱡᱚᱢ ᱢᱮ, ᱦᱳᱭ᱾ ᱫᱩᱲᱩᱵ ᱠᱟᱛᱮ ᱱᱚᱰᱮ ᱯᱟᱨᱠᱚᱢ ᱨᱮ ᱫᱩᱲᱩᱵ ᱠᱟᱛᱮ ᱡᱚᱢ ᱢᱮ᱾ ᱟᱢ ᱥᱚᱢᱟᱱ ᱦᱩᱭᱩᱜᱼᱟ᱾ ᱱᱚᱰᱮ᱾ 250 ᱛᱮ ᱵᱟᱝ ᱠᱚ ᱦᱟᱛᱟᱣᱟ᱾ ᱫᱟᱢ ᱜᱮᱭᱟ, ᱫᱚᱢᱮ ᱫᱟᱢ, ᱜᱤᱫᱽᱨᱟᱹᱣᱟᱜ ᱜᱮ ᱵᱮᱥᱤ ᱫᱟᱢ᱾ ᱜᱤᱫᱽᱨᱟᱹᱣᱟᱜ ᱜᱮ᱾ ᱛᱤᱱᱟᱹᱜ ᱛᱮᱯᱮ ᱦᱟᱛᱟᱣ ᱞᱮᱫᱟ ᱢᱟᱹᱭ? ᱛᱤᱱᱟᱹᱜ ᱛᱮ? ᱱᱚᱜᱼᱚᱭ ᱵᱚᱸᱜᱟ ᱮᱢ ᱞᱟᱹᱜᱤᱫ ᱞᱮ ᱨᱮᱰᱤ ᱠᱟᱱᱟ᱾ ᱛᱚ ᱟᱞᱮᱭᱟᱜ ᱫᱚ ᱟᱹᱣᱨᱤ ᱦᱩᱭᱩᱜ ᱛᱟᱞᱮᱭᱟ, ᱞᱟᱦᱟ ᱛᱮᱱ ᱠᱚ ᱦᱮᱡ ᱟᱠᱟᱱᱟ, ᱩᱱᱠᱩ ᱠᱚ ᱮᱢ ᱮᱫᱟ᱾ ᱟᱨ ᱱᱚᱣᱟ ᱫᱚ ᱯᱮᱲᱟ ᱚᱲᱟᱜ ᱨᱮᱞᱮ ᱦᱮᱡ ᱟᱠᱟᱱᱟ᱾ ᱛᱚ ᱴᱷᱤᱠ ᱜᱮᱭᱟ, ᱱᱤᱛᱚᱜ ᱫᱚ ᱵᱚᱱᱫᱚᱭ ᱢᱮ ᱦᱟᱸᱜ᱾ ᱟᱨᱚ ᱵᱟᱠᱚ ᱛᱮᱭᱟ᱾ ᱱᱚᱜᱼᱚᱭ ᱵᱚᱸᱜᱟ ᱫᱚ ᱦᱩᱭᱱᱟ, ᱛᱚ ᱱᱤᱛᱚᱜ ᱫᱚ ᱟᱫᱚ ᱚᱲᱟᱜ ᱞᱮ ᱪᱟᱞᱟᱜᱼᱟ ᱦᱟᱸᱜ, ᱫᱟᱜ ᱠᱚᱞᱮ ᱧᱩ ᱵᱟᱲᱟᱭᱮᱫᱟ᱾ ᱱᱚᱰᱮ ᱮᱠᱷᱟᱱᱮ ᱨᱮᱠᱷᱮᱫᱟ᱾ ᱛᱚ ᱚᱱᱛᱮ ᱨᱮ ᱩᱱᱤ ᱭᱳ ᱛᱤᱸᱜᱩ ᱟᱠᱟᱱᱟᱭ᱾ ᱪᱟᱞᱟᱜ ᱢᱤᱫ ᱜᱷᱩᱨᱤ᱾ ᱵᱚᱸᱜᱟ ᱵᱩᱨᱩ ᱠᱚᱫᱚ ᱡᱚᱛᱚ ᱜᱮ ᱦᱩᱭᱱᱟ᱾ ᱱᱤᱛᱚᱜ ᱵᱟᱡᱟᱜ ᱠᱟᱱᱟ 11ᱴᱟ 50᱾ ᱵᱚᱢ ᱚᱴᱮᱡ ᱫᱟᱠᱚ᱾ ᱪᱚᱢᱠᱟᱣ ᱱᱟᱵᱤᱱ ᱵᱮᱴᱟ? ᱟᱨ ᱱᱩᱠᱤᱱ ᱱᱚᱛᱮ ᱨᱮ ᱢᱮᱱᱟᱜ ᱠᱤᱱᱟ ᱵᱟᱹᱵᱩ ᱛᱟᱹᱠᱤᱱ᱾ ᱵᱟᱹᱵᱩᱭ ᱵᱚᱛᱚᱨᱚᱜ ᱠᱟᱱᱟ᱾ ᱱᱚᱛᱮ ᱨᱮ, ᱮ ᱵᱟᱹᱵᱩ, ᱪᱮᱫ ᱛᱟᱢ ᱧᱩᱛᱩᱢ? ᱢᱟ ᱵᱷᱤᱰᱤᱭᱳ ᱞᱮ ᱵᱮᱱᱟᱣ ᱮᱫᱟ, ᱢᱟ ᱞᱟᱹᱭ ᱛᱟᱢ, ᱦᱮᱸ, ᱟᱨ ᱡᱷᱚᱛᱚ ᱦᱚᱲ ᱠᱚ ᱧᱟᱢ ᱢᱮᱭᱟ, ᱱᱚᱣᱟ ᱵᱞᱚᱜ ᱵᱷᱤᱰᱤᱭᱳ ᱠᱟᱱᱟ᱾ ᱢᱟ ᱵᱟᱹᱵᱩ ᱞᱟᱹᱭ ᱛᱟᱢ᱾ ᱟᱪᱪᱷᱟ, ᱚᱠᱟ ᱛᱟᱯᱮ ᱚᱲᱟᱜ? ᱵᱚᱨᱟᱥᱩᱲᱤ᱾ ᱟᱨ ᱱᱩᱭ ᱵᱟᱹᱵᱩ ᱯᱮ ᱧᱮᱞᱮ ᱠᱟᱱᱟ, ᱱᱩᱭ ᱛᱩᱯᱩ ᱥᱟᱯᱷᱟ ᱟᱠᱟᱱᱟ, ᱦᱮᱸ? ᱛᱩᱯᱩ ᱥᱟᱯᱷᱟ ᱟᱠᱟᱱᱟ᱾ ᱮ ᱠᱩᱱᱩ, ᱩᱫᱩᱜ ᱦᱚᱴᱚᱣᱟᱭ ᱢᱮ᱾ ᱦᱟᱱᱟ ᱠᱚᱨᱮ ᱢᱮᱱᱟᱭᱟ, ᱡᱟ᱾ ᱱᱚᱸᱰᱮ ᱜᱮ ᱦᱤᱡᱩᱜ ᱢᱮ ᱦᱟᱸᱜ᱾ ᱛᱚᱵᱮ ᱜᱟᱱᱚᱜᱼᱟ᱾ ᱱᱩᱭ ᱟᱭᱤᱥᱠᱨᱤᱢ ᱵᱟᱞᱟ ᱦᱮᱡ ᱟᱠᱟᱱᱟᱭ᱾ ᱯᱮᱯᱥᱤ ᱱᱮᱵᱮ, ᱦᱮᱸ? ᱯᱮᱯᱥᱤ ᱱᱮᱭ? ᱚ, ᱛᱤᱱᱴᱮ, ᱚᱱᱟ ᱪᱟᱨᱴᱮ᱾ ᱦᱚᱸ, ᱪᱟᱨᱴᱟ᱾ ᱠᱟᱞᱳ ᱵᱚᱞᱮ᱾ ᱵᱟᱝ ᱜᱮ, ᱩᱱᱤ ᱚᱨᱮᱡᱽ ᱢᱤᱫᱴᱮᱱ, ᱵᱟᱹᱵᱩ ᱫᱚ ᱚᱨᱮᱡᱽ, ᱠᱟᱞᱳ ᱡᱷᱟᱞᱮᱭᱟ᱾ ᱱᱚᱣᱟ ᱯᱮᱯᱥᱤ᱾ ᱢᱟ ᱯᱮ ᱡᱚᱢ ᱠᱷᱟᱱ, ᱚᱠᱚᱭ ᱠᱚᱯᱮ ᱡᱚᱢᱟ? Ice cream. Ice cream খাবি না পেপসি? কোনটা? আইসক্রিম খাবো। তাহলে ওইটাই। ᱱᱚᱸᱰᱮ ᱭᱳ ᱢᱮᱱᱟᱭᱟ ᱟᱨ ᱩᱱᱤ ᱵᱩᱱᱩ᱾ ᱯᱮᱲᱟ ᱚᱲᱟᱜ ᱨᱤᱱᱤᱡ ᱵᱩᱱᱩ᱾ ᱟᱨ ᱚᱱᱮ ᱤᱭᱟᱹ ᱪᱮᱫ ᱞᱟᱹᱭ ᱢᱮᱥᱮ, ᱠᱤᱪᱷᱩ, ᱛᱚ ᱜᱟᱛᱮ ᱠᱚ, ᱱᱚᱜᱼᱚᱭ ᱱᱤᱛᱚᱜ ᱥᱮᱴᱮᱨ ᱦᱩᱭ ᱠᱟᱱᱟ ᱚᱲᱟᱜ᱾ ᱱᱤᱛᱚᱜ ᱫᱚ ᱵᱟᱝ, ᱮᱱᱟᱝ ᱧᱚᱜ ᱨᱮᱜᱮ᱾ ᱛᱚ ᱮᱱᱟᱝ ᱧᱚᱜ ᱨᱮᱜᱮ ᱞᱮ ᱥᱮᱴᱮᱨ ᱟᱠᱟᱫᱟ᱾ ᱦᱮᱡ ᱠᱟᱛᱮ ᱠᱟᱹᱴᱤᱡ ᱡᱤᱨᱟᱹᱣ ᱦᱩᱭᱱᱟ, ᱫᱟᱜ ᱢᱟᱹᱰᱤ ᱫᱟᱠᱟ ᱠᱚ ᱠᱟᱹᱴᱤᱡ ᱡᱚᱢ ᱦᱩᱭᱱᱟ, ᱪᱮᱫᱟᱜ ᱥᱮ ᱩᱯᱟᱹᱥ ᱨᱮ ᱛᱟᱦᱮᱸ ᱦᱩᱭ ᱞᱮᱱᱟ ᱥᱮ, ᱵᱚᱸᱜᱟ ᱦᱩᱭᱱᱟ᱾ ᱟᱨ ᱟᱭᱳ ᱵᱟᱵᱟ ᱛᱟᱠᱚ, ᱢᱟᱱᱮ ᱪᱮᱫ ᱤᱧ ᱞᱟᱹᱭᱟ, ᱢᱟᱱᱮ ᱱᱚᱰᱮ ᱟᱭᱳ ᱵᱟᱵᱟ ᱚᱲᱟᱜ, ᱢᱟᱱᱮ ᱟᱹᱛᱩ, ᱱᱚᱣᱟ ᱟᱹᱛᱩ ᱨᱮᱫᱚ ᱵᱟᱝ, ᱯᱟᱥᱮᱨ ᱟᱹᱛᱩ ᱨᱮ, ᱢᱟᱱᱮ ᱥᱟᱺᱜᱤᱧ ᱜᱮᱭᱟ ᱟᱨᱠᱤ᱾ ᱛᱚ ᱚᱱᱟ ᱟᱹᱛᱩ ᱨᱮᱜᱮ ᱵᱚᱸᱜᱟ ᱫᱚ ᱛᱟᱦᱮᱸ ᱞᱮᱱᱟ᱾ ᱛᱚ ᱚᱸᱰᱮ ᱠᱷᱚᱱᱟᱜ ᱱᱚᱜᱼᱚᱭ ᱱᱤᱛᱚᱜ ᱫᱚ ᱢᱮᱱᱟᱜ ᱞᱮᱭᱟ ᱟᱭᱳ ᱛᱟᱠᱚ ᱴᱷᱮᱱ᱾ ᱛᱚ ᱱᱚᱰᱮ ᱞᱮ ᱦᱮᱡ ᱟᱠᱟᱱᱟ ᱟᱨ ᱡᱤᱨᱟᱹᱣ ᱵᱟᱲᱟ ᱦᱩᱭᱩᱜ ᱠᱟᱱᱟ᱾ ᱡᱚᱢ ᱦᱚᱸ ᱠᱟᱹᱴᱤᱡ ᱦᱩᱭᱱᱟ, ᱫᱟᱜ ᱢᱟᱹᱰᱤ ᱫᱟᱠᱟ ᱠᱚ ᱡᱚᱢ ᱦᱩᱭᱱᱟ᱾ ᱛᱚ ᱟᱨᱚ ᱜᱮᱫ ᱯᱩᱴᱩᱨ ᱪᱟᱞᱟᱜ ᱠᱟᱱᱟ᱾ ᱩᱱᱠᱤᱱ ᱢᱮᱨᱚᱢ, ᱢᱟᱱᱮ ᱵᱚᱸᱜᱟ ᱛᱟᱦᱮᱸ, ᱢᱟᱱᱥᱤᱠ ᱛᱟᱦᱮᱸ ᱠᱟᱱᱟ᱾ ᱛᱚ ᱩᱱᱠᱤᱱ ᱢᱟᱱᱥᱤᱠ ᱢᱮᱨᱚᱢ ᱫᱚ ᱩᱱᱠᱩ ᱠᱟᱹᱢᱤ ᱠᱟᱱᱟ ᱠᱚ ᱵᱟᱭᱨᱮ ᱨᱮ᱾ ᱛᱚ ᱩᱱᱠᱤᱱ ᱠᱚ ᱨᱚ ᱜᱮᱫ ᱯᱩᱴᱩᱨᱮᱫ ᱠᱤᱱᱟ᱾ ᱟᱨ ᱱᱚᱛᱮ ᱨᱮ ᱠᱤᱱ ᱵᱷᱟᱭ ᱛᱟᱹᱠᱤᱱ ᱠᱤᱱ ᱫᱩᱲᱩᱵ ᱠᱟᱱᱟ᱾ ᱟᱨ ᱱᱚᱛᱮ ᱨᱮ ᱱᱩᱠᱤᱱ ᱡᱚᱛᱚ ᱦᱚᱲ ᱛᱮᱠᱚ ᱪᱷᱩᱴᱟᱹᱣ ᱠᱟᱱᱟ ᱦᱚᱨᱚᱵᱚᱨᱚ ᱜᱮ᱾ ᱟᱨ ᱫᱚᱢᱮ ᱥᱤᱛᱩᱝ ᱮ ᱡᱳᱨ ᱠᱟᱜᱼᱟ, ᱠᱚᱴᱷᱤᱱ ᱥᱤᱛᱩᱝ, ᱢᱟᱱᱮ ᱪᱮᱫ ᱤᱧ ᱞᱟᱹᱭᱟ᱾ ᱛᱚ ᱚᱱᱠᱟ ᱠᱟᱛᱮ ᱜᱮ ᱠᱚᱨᱟᱣ ᱦᱩᱭᱩᱜᱼᱟ, ᱥᱳᱲᱮ ᱦᱩᱭᱩᱜᱼᱟ᱾ ᱛᱚ ᱵᱚᱸᱜᱟ ᱥᱳᱲᱮ ᱡᱚᱛᱚ ᱦᱚᱲ ᱜᱮ ᱮᱢᱟ ᱠᱚ ᱦᱩᱭᱩᱜᱼᱟ᱾ ᱛᱚ ᱩᱱᱠᱩ ᱟᱠᱚ ᱠᱚ ᱠᱚᱨᱟᱣ ᱮᱫᱟ, ᱤᱧ ᱫᱚᱧ ᱜᱤᱛᱤᱡᱼᱟ ᱠᱟᱹᱴᱤᱡ, ᱨᱮᱥᱴ ᱦᱩᱭᱩᱜᱼᱟ ᱱᱤᱡᱮ ᱫᱚ᱾ ᱜᱟᱯᱟ ᱞᱮ ᱪᱟᱞᱟᱜᱼᱟ ᱦᱟᱸᱜ ᱜᱤᱫᱽᱱᱤ ᱫᱚ, ᱛᱮᱦᱮᱧ ᱫᱚᱞᱮ ᱡᱤᱨᱟᱹᱜᱼᱟ᱾ ᱱᱤᱛ ᱦᱚᱸ ᱟᱹᱣᱨᱤᱢ ᱵᱚᱜᱚᱡᱟ? ᱠᱩᱴᱷᱤᱱ ᱠᱚᱲᱟ᱾ ᱚᱱᱟ ᱤᱭᱟᱹ, ᱚᱱᱟ ᱫᱚ ᱵᱟᱪᱷᱟᱣ ᱜᱚᱫ ᱠᱟᱜ ᱢᱮ᱾ ᱧᱮᱞ ᱢᱮ, ᱢᱤᱫ ᱜᱷᱟᱹᱲᱤ ᱛᱤᱧ ᱵᱚᱜᱚᱡ ᱠᱮᱫ ᱛᱟᱭᱟ᱾ ᱩᱱᱤ ᱦᱟᱲᱟᱢ ᱦᱚᱲ ᱯᱩᱨᱟᱹ ᱯᱷᱟᱥᱴ, ᱟᱨ ᱱᱩᱭ ᱵᱟᱹᱵᱩ ᱫᱚ ᱟᱡ ᱜᱮ ᱦᱟᱲᱟᱢ ᱦᱚᱲ ᱞᱮᱠᱟ᱾ ᱦᱮᱸ᱾ ᱱᱚᱣᱟ ᱫᱚ ᱠᱷᱟᱱ, ᱤᱭᱟᱹ, ᱚᱠᱟᱴᱷᱮᱱ ᱤᱭᱟᱹ ᱟᱸᱡᱚᱢ ᱢᱮ᱾ ᱫᱟᱜ ᱠᱟᱜ ᱢᱮ ᱠᱟᱹᱴᱤᱡ᱾ ᱱᱚᱣᱟ ᱫᱚ ᱫᱟᱜ ᱫᱚ ᱵᱟᱝ ᱦᱩᱭᱩᱜᱼᱟ, ᱩᱵᱨᱤ ᱫᱚ ᱵᱟᱝ ᱧᱩᱨᱦᱟᱹ ᱟᱠᱟᱱᱟ᱾ ᱱᱚᱸᱰᱮ ᱠᱷᱚᱱ ᱜᱮᱫ ᱢᱮ, ᱱᱚᱜᱼᱚ ᱱᱚᱣᱟ ᱯᱮᱴ ᱪᱟᱢᱲᱤ ᱢᱟᱲᱟᱝ, ᱛᱟᱯᱚᱨᱮ ᱯᱟᱸᱡᱽᱨᱟ ᱪᱷᱟᱲᱟᱣ ᱢᱮ᱾ ᱱᱚᱜᱼᱚᱭ ᱥᱳᱲᱮ ᱯᱮ ᱧᱮᱞ ᱫᱟ, ᱱᱚᱣᱟ ᱫᱚ ᱵᱚᱸᱜᱟ ᱥᱳᱲᱮ᱾ ᱛᱚ ᱯᱩᱨᱟᱹ ᱢᱟᱨᱟᱝ ᱠᱚᱲᱦᱟ ᱨᱮ ᱢᱤᱫ ᱠᱚᱲᱦᱟ ᱦᱩᱭ ᱠᱟᱱᱟ᱾ ᱟᱞᱮ ᱫᱚ ᱟᱹᱣᱨᱤ ᱞᱮ ᱡᱚᱢᱟ, ᱟᱛᱳ ᱨᱮᱱ ᱜᱤᱫᱽᱨᱟᱹ ᱠᱚ ᱩᱱᱠᱩ ᱠᱚᱠᱚ ᱮᱢ ᱞᱟᱦᱟ ᱟᱠᱚ ᱠᱟᱱᱟ᱾ ᱟᱨ ᱵᱷᱟᱡᱟ ᱠᱚᱛᱚ ᱦᱟᱸᱜ ᱢᱮᱱᱟᱜ ᱜᱮᱭᱟ, ᱞᱟᱡ ᱠᱟᱴᱟ ᱵᱷᱟᱡᱟ ᱠᱚᱢᱟ᱾ ᱛᱚ ᱴᱷᱤᱠ ᱜᱮᱭᱟ, ᱡᱚᱢ ᱦᱩᱭᱩᱜᱼᱟ᱾ ᱛᱚ ᱜᱟᱛᱮ ᱠᱚ, ᱱᱚᱜᱼᱚᱭ ᱯᱷᱟᱭᱱᱟᱞᱤ ᱞᱮ ᱨᱮᱰᱤ ᱠᱟᱱᱟ᱾ ᱛᱚ ᱨᱤᱞᱥ ᱞᱮ ᱵᱮᱱᱟᱣ ᱞᱟᱹᱜᱤᱫᱼᱟ, ᱪᱟᱞᱟᱜ ᱠᱟᱱᱟᱞᱮ ᱠᱟᱹᱴᱤᱡ ᱚᱱᱛᱮ ᱵᱟᱹᱫᱽ ᱫᱷᱟᱨᱮ, ᱵᱟᱹᱫᱽ ᱫᱷᱟᱨᱮ ᱞᱮ ᱪᱟᱞᱟᱜ ᱠᱟᱱᱟ᱾ ᱪᱟᱞᱟᱜ ᱠᱟᱱ? ᱯᱟᱸᱡᱟ ᱞᱮᱭᱟᱢ ᱵᱟᱝᱠᱷᱟᱱ ᱦᱟᱸᱜ᱾ ᱴᱷᱤᱠ ᱜᱮᱭᱟ᱾ ᱜᱟᱛᱮ ᱠᱚ, ᱱᱚᱜᱼᱚᱭ ᱱᱚᱣᱟ ᱠᱚᱨᱮ ᱨᱤᱞᱥ ᱞᱮ ᱵᱮᱱᱟᱣ ᱞᱟᱹᱜᱤᱫ, ᱱᱚᱜᱼᱚᱭ ᱨᱚᱦᱚᱭ ᱠᱟᱜᱼᱟ᱾ ᱛᱚ, ᱟᱹᱰᱤ ᱪᱮᱦᱨᱟ ᱧᱮᱞᱚᱜ ᱠᱟᱱᱟ᱾ ᱟᱨ ᱯᱷᱟᱞᱛᱩ ᱫᱟᱦᱟᱞᱤᱭᱟ᱾ ᱫᱟᱜ ᱢᱮᱱᱟᱜᱼᱟ᱾ ᱱᱚᱸᱰᱮ ᱜᱮ ᱜᱟᱱᱚᱜᱼᱟ, ᱟᱹᱰᱤ ᱪᱮᱦᱨᱟ᱾ ᱯᱩᱨᱟᱹ ᱜᱷᱟᱥ ᱨᱮ ᱛᱩᱯᱩᱱᱟ᱾ ᱱᱚᱸᱰᱮ ᱜᱮᱞᱮ ᱥᱩᱴᱟ ᱵᱷᱤᱰᱤᱭᱳ᱾ ᱫᱟᱜ ᱢᱮᱱᱟᱜᱼᱟ ᱯᱩᱨᱟᱹ᱾ ᱫᱟᱜ ᱫᱷᱟᱨᱮ ᱨᱮ ᱦᱩᱲᱩ ᱠᱚ ᱨᱚᱦᱚᱭ ᱠᱟᱫᱟ᱾ ᱛᱚ, ᱟᱹᱰᱤ ᱪᱮᱦᱨᱟ ᱜᱚᱴᱟ ᱜᱮ ᱥᱚᱵᱩᱡ, ᱟᱹᱰᱤ ᱪᱮᱦᱨᱟᱧ ᱵᱩᱡᱷᱟᱹᱣ ᱮᱫᱟ᱾ ᱟᱹᱰᱤ ᱫᱤᱱ ᱯᱚᱨᱮ ᱱᱚᱝᱠᱟᱧ ᱧᱮᱞ ᱮᱫᱟ ᱥᱚᱵᱩᱡ᱾ ᱛᱟᱦᱞᱮ ᱫᱮ, ᱥᱮᱨᱮᱧ ᱢᱮ, ᱥᱮᱨᱮᱧ᱾ ᱦᱟᱯᱮ, ᱯᱷᱳᱴᱳ ᱢᱤᱫᱴᱟᱝ ᱱᱚᱰᱮ ᱞᱟᱦᱟ ᱥᱩᱴ ᱢᱮ᱾ ᱱᱚᱜᱼᱚᱭ ᱱᱤᱛᱚᱜ ᱫᱚ ᱟᱹᱭᱩᱵ ᱦᱤᱡᱩᱜ ᱠᱟᱱᱟ᱾ ᱛᱚ, ᱧᱮᱞᱮᱫ ᱜᱮᱭᱟ ᱯᱮ, ᱩᱱᱤ ᱵᱷᱟᱭ ᱯᱷᱳᱴᱳᱭ ᱛᱩᱞᱟᱹᱜ ᱠᱟᱱᱟ᱾ ᱛᱚ, ᱪᱷᱚᱵᱤ ᱠᱚᱦᱚᱸ ᱞᱮ ᱛᱩᱞᱟᱹᱣ ᱠᱮᱜᱼᱟ, ᱨᱤᱞᱥ ᱠᱚᱦᱚᱸ ᱵᱟᱨᱭᱟ ᱯᱮᱭᱟ ᱞᱮ ᱵᱮᱱᱟᱣ ᱠᱮᱜᱼᱟ᱾ ᱚᱲᱟᱜ ᱞᱮ ᱪᱟᱞᱟᱜ ᱞᱟᱹᱜᱤᱫᱼᱟ᱾ ᱵᱚᱸᱜᱟ ᱥᱳᱲᱮ ᱟᱞᱮ ᱫᱚ ᱟᱹᱣᱨᱤ ᱞᱮ ᱡᱚᱢᱟ, ᱟᱛᱳ ᱨᱮᱱ ᱠᱚ ᱜᱤᱫᱽᱨᱟᱹ ᱠᱚ ᱠᱚ ᱡᱚᱢ ᱦᱟᱛᱟᱲᱮᱜᱼᱟ᱾ ᱦᱮᱸ, ᱱᱩᱭ ᱦᱚᱯᱚᱱ ᱢᱟᱹᱭ ᱟᱹᱰᱤ ᱪᱮᱦᱨᱟ ᱮᱱᱮᱡ ᱮ ᱵᱟᱲᱟᱭᱟ, ᱠᱤᱱᱛᱩ ᱛᱮᱦᱮᱧ ᱫᱚ ᱥᱮᱨᱮᱧ ᱜᱮ ᱵᱟᱭ ᱧᱟᱢ ᱞᱮᱜᱼᱟ᱾ ᱚᱠᱟᱴᱟᱜ ᱛᱮ ᱡᱮ ᱮᱱᱮᱡᱟᱭ ᱪᱮᱫ ᱵᱟᱭ ᱵᱩᱡᱽ ᱫᱟᱲᱮᱭᱟᱜ ᱠᱟᱱᱟ᱾ ᱟᱨ ᱮᱢᱱᱤ ᱨᱮᱫᱚ ᱫᱚᱢᱮ ᱮᱱᱮᱡ ᱵᱟᱲᱟᱭᱟ, ᱡᱚᱠᱷᱚᱱᱮᱢ ᱮᱱᱮᱡ ᱦᱚᱪᱚᱭᱟ ᱩᱱ ᱫᱚ ᱵᱟᱭ ᱮᱱᱮᱡᱟ, ᱟᱨ ᱮᱢᱱᱤ ᱨᱮᱫᱚ ᱟᱹᱰᱤ ᱡᱩᱛ ᱮ ᱮᱱᱮᱡᱟ᱾ ᱫᱟᱜ ᱠᱚ ᱛᱮᱛᱟᱝ ᱮ ᱞᱮᱭᱟ᱾ ᱱᱚᱛᱮ ᱫᱚ ᱟᱹᱰᱤ ᱪᱮᱦᱨᱟ ᱵᱩᱡᱷᱟᱹᱜ ᱠᱟᱱᱟ, ᱵᱟᱹᱫᱽ ᱥᱮᱫ ᱨᱮ ᱦᱚᱭ ᱫᱟᱭ ᱥᱮ, ᱚᱲᱟᱜ ᱠᱚᱨᱮ ᱫᱚᱢᱮ ᱜᱚᱨᱚᱢ, ᱞᱚᱞᱚ ᱜᱮ ᱵᱩᱡᱷᱟᱹᱜ ᱠᱟᱱᱟ᱾ ᱟᱨ ᱱᱚᱛᱮ ᱨᱮᱫᱚ ᱢᱟᱴᱷ ᱨᱮ ᱯᱩᱨᱟᱹ ᱨᱮᱭᱟᱲ ᱜᱮ ᱦᱚᱭ, ᱚᱱᱮ ᱦᱩᱲᱩ ᱠᱚᱠᱚ ᱪᱟᱥ ᱟᱠᱟᱫᱼᱟ ᱥᱮ, ᱱᱚᱛᱮ ᱫᱚ ᱨᱮᱭᱟᱲ ᱜᱮ ᱦᱚᱭ ᱨᱟᱠᱟᱵ ᱠᱟᱱᱟ, ᱟᱹᱰᱤ ᱪᱮᱦᱨᱟ᱾ ᱟᱨ ᱵᱷᱟᱭ ᱫᱚ ᱠᱮᱢᱮᱨᱟ ᱢᱮᱱ ᱛᱟᱞᱮ, ᱩᱱᱤ ᱟᱹᱰᱤ ᱵᱷᱟᱜᱮ ᱵᱷᱟᱜᱮ ᱯᱷᱳᱴᱳ ᱠᱚᱭ ᱛᱩᱞᱟᱹᱣ ᱫᱟᱲᱮᱭᱟᱜᱼᱟ᱾ ᱟᱪᱪᱷᱟ, ᱠᱟᱱᱟ᱾ ᱵᱷᱟᱜᱮ ᱵᱷᱟᱜᱮ ᱩᱱᱤ ᱯᱷᱳᱴᱳ ᱠᱚᱭ ᱛᱩᱞᱟᱹᱣ ᱫᱟᱲᱮᱭᱟᱜᱼᱟ, ᱩᱱᱤ ᱜᱮᱞᱮ ᱟᱹᱜᱩ ᱠᱟᱫᱮᱭᱟ ᱠᱮᱢᱮᱨᱟ ᱢᱮᱱ ᱦᱤᱥᱟᱹᱵ ᱛᱮ᱾ ᱴᱷᱤᱠ ᱜᱮᱭᱟ, ᱱᱤᱛᱚᱜ ᱫᱚ ᱵᱚᱸᱜᱟ ᱥᱳᱲᱮ ᱡᱚᱢ ᱞᱮ ᱪᱟᱞᱟᱜᱼᱟ᱾ ᱵᱟᱞᱮ ᱡᱚᱢ ᱟᱠᱟᱜᱼᱟ, ᱡᱷᱚᱛᱚ ᱠᱚ ᱡᱚᱢ ᱟᱠᱟᱜᱼᱟ᱾ ᱮᱱᱟᱝ ᱠᱟᱹᱴᱤᱡ ᱫᱟᱜ ᱢᱟᱹᱰᱤ ᱫᱟᱠᱟ ᱡᱚᱢ ᱦᱩᱭ ᱞᱮᱱᱟ, ᱮᱱᱟᱝ ᱵᱚᱸᱜᱟ ᱠᱷᱚᱱᱟᱜ ᱦᱮᱡ ᱠᱟᱛᱮᱫ᱾ ᱪᱚ, ᱟᱫᱚ ᱵᱚᱱ ᱪᱟᱞᱟᱜᱼᱟ, ᱪᱚ᱾